ᱦᱮᱞᱳ᱾ ᱵᱟᱢ ᱠᱷᱮᱞᱟ ᱫᱚ᱾ ᱠᱷᱮᱞ ᱪᱟᱵᱟ ᱩᱛᱟᱹᱨ ᱟᱠᱟᱱᱟ᱾ ᱟᱹᱰᱤ ᱩᱥᱟᱹᱨᱟ ᱢᱚᱭᱫᱟᱱ ᱛᱮᱵᱤᱱ ᱟᱬᱜᱚᱱᱟ᱾ ᱜᱟᱛᱮ ᱠᱚ FC versus ᱡᱟᱢᱵᱚᱱᱤ FC᱾ ᱪᱟᱞᱟᱜ ᱠᱟᱱ ᱯᱮ᱾ ᱫᱟᱲᱮ ᱧᱚᱜ ᱮᱱᱟ ᱯᱮ᱾ ᱦᱮᱸ ᱢᱟ, ᱚᱠᱟ ᱨᱮᱱ ᱠᱟᱱᱟ ᱯᱮ? ᱟᱹᱰᱤ ᱱᱚᱛᱮ ᱠᱚᱭᱚᱜ ᱧᱚᱜ ᱯᱮ᱾ ᱱᱚᱛᱮ ᱠᱚᱭᱚᱜ ᱧᱚᱜ ᱯᱮ᱾ ᱦᱳᱭ, ᱦᱮᱸ᱾ ᱟᱸᱡᱚᱢ ᱟᱸᱡᱚᱢ ᱠᱟᱱᱟ᱾ ᱫᱚᱦᱚ ᱠᱟᱛᱷᱟ ᱥᱟᱱᱟᱭᱮᱫ ᱯᱮᱭᱟ, ᱛᱟᱦᱚᱞᱮ ᱠᱚᱢᱤᱴᱤ ᱴᱷᱮᱱ ᱦᱮᱡ ᱠᱟᱛᱮ ᱟᱹᱰᱤ ᱩᱥᱟᱹᱨᱟ ᱧᱩᱛᱩᱢ ᱯᱮ ᱚᱞ ᱦᱚᱪᱚᱭᱟ᱾ ᱵᱤᱨᱟᱴ ᱢᱟᱱᱮ ᱤᱭᱟᱹ ᱯᱞᱮᱭᱟᱨ ᱞᱮᱠᱟ ᱠᱚ ᱧᱮᱞᱚᱜ ᱠᱟᱱᱟ, ᱠᱚᱲᱟ ᱯᱞᱮᱭᱟᱨ ᱞᱮᱠᱟ᱾ ᱦᱮᱸ᱾ ᱯᱷᱳᱴᱳ ᱨᱮ ᱩᱱᱠᱩ ᱵᱟᱢ ᱧᱮᱞᱮᱫ ᱠᱚᱣᱟ᱾ ᱚᱱᱠᱟ ᱜᱮᱠᱚ ᱧᱮᱞᱚᱜᱼᱟ᱾ ᱮᱴᱮ ᱠᱚ ᱟᱞᱮ ᱦᱟᱯᱮ ᱦᱩᱭᱩᱜ ᱠᱟᱱᱟ, ᱞᱮ ᱧᱮᱞ ᱛᱚᱨᱟᱭᱟ ᱟᱞᱮ᱾ ᱩᱱᱠᱩ ᱦᱚᱸ ᱢᱟᱨᱟᱝ ᱠᱤᱪᱷᱩ ᱠᱚ᱾ ᱩᱞᱴᱟᱹ ᱯᱟᱞᱴᱟ ᱫᱚ ᱠᱚ ᱮᱢᱟ᱾ ᱩᱞᱴᱟᱹ ᱯᱟᱞᱴᱟ ᱠᱚ ᱮᱢᱟ᱾ ᱟᱹᱞᱤᱧ ᱵᱟᱵᱟ᱾ ᱮᱸᱜᱟ ᱥᱤᱢ ᱞᱮᱠᱟ᱾ ᱟᱨ ᱪᱮᱛᱟᱱ ᱨᱮ ᱵᱚᱞ ᱫᱚ ᱵᱟᱠᱚ ᱵᱟᱡᱟᱣ ᱮᱫᱟ ᱠᱩᱲᱤ ᱦᱚᱯᱚᱱ᱾ ᱦᱚᱸ, ᱚᱱᱟ ᱫᱚ ᱩᱱᱟᱹᱜ ᱜᱮ ᱦᱟᱸᱜ ᱮᱠᱥᱯᱤᱨᱤᱭᱮᱱᱥ ᱢᱮᱱᱟᱜ ᱛᱟᱭᱟ᱾ ᱢᱟ ᱱᱟ ᱜᱚᱞ ᱢᱮ᱾ ᱠᱟᱴᱤᱝ᱾ ᱠᱷᱮᱞ ᱫᱚ ᱟᱹᱰᱤ ᱰᱤᱜᱽᱞᱟᱹ ᱰᱤᱜᱽᱞᱤ ᱜᱮ ᱪᱟᱞᱟᱜ ᱠᱟᱱᱟ᱾ ᱦᱩᱴᱩᱨ ᱮᱱᱟᱭ ᱭᱟ ᱩᱱᱤ ᱫᱚ ᱦᱟᱸᱜ, ᱫᱟᱭᱟ ᱜᱮ᱾ ᱦᱟᱛᱮ ᱨᱮ ᱦᱚᱲ ᱵᱟᱹᱱᱩᱜ ᱠᱚᱣᱟ᱾ ᱦᱮᱸ? ᱵᱟᱥ, ᱵᱟᱥ᱾ ᱟᱢ ᱜᱮ ᱠᱮᱢᱮᱨᱟ ᱪᱟᱞᱟᱣ ᱢᱮ᱾ ᱪᱟᱵᱟᱭᱮᱱ ᱛᱤᱧᱟᱹ ᱥᱮ? ᱱᱤᱭᱟᱹ? ᱦᱮᱸ, ᱜᱳᱞ ᱯᱮ, ᱜᱳᱞ ᱯᱮ᱾ 5 ᱴᱟᱠᱟ ᱛᱮ ᱧᱟᱢᱚᱜ ᱠᱟᱱᱟ ᱜᱳᱞ᱾ ᱡᱟᱢᱵᱚᱱᱤ ᱨᱮᱱ ᱠᱟᱱᱟ ᱠᱚ ᱥᱮ? ᱜᱳᱞ ᱰᱟᱝᱨᱟ ᱡᱟᱢᱵᱚᱱᱤ ᱥᱮ? ᱵᱟᱝ ᱜᱮ, ᱱᱚᱣᱟ ᱤᱭᱟᱹ ᱡᱟᱢᱵᱚᱱᱤ ᱱᱚᱰᱮ᱾ ᱡᱚᱛᱮ ᱯᱟᱹᱲᱤ᱾ ᱦᱮᱸ᱾ ᱦᱮᱸ? ᱠᱚᱲᱟᱭ ᱫᱟᱠᱚ᱾ ᱠᱳᱪᱤᱝ ᱧᱚᱜ ᱠᱚᱢ ᱭᱟ, ᱵᱮᱥ ᱞᱮᱠᱟ ᱟᱞᱮ ᱴᱷᱮᱱ ᱫᱚᱦᱚᱭᱟᱞᱮ ᱟᱞᱮ᱾ ᱵᱟᱝᱟ, ᱴᱷᱤᱠ ᱜᱮᱭᱟ ᱯᱩᱨᱟᱹ᱾ ᱯᱩᱨᱟᱹ ᱛᱤᱭᱟᱹ ᱯᱟᱨᱚᱢ ᱠᱮᱜᱼᱟ᱾ ᱠᱷᱮᱞ ᱫᱚ ᱟᱹᱰᱤ ᱰᱤᱜᱽᱞᱤ ᱰᱤᱜᱽᱞᱤ ᱜᱮ ᱪᱟᱞᱟᱜ ᱠᱟᱱᱟ᱾ ᱱᱤᱛᱚᱜ ᱱᱟᱜ ᱵᱚᱱ ᱧᱮᱞᱟ᱾ ᱦᱤᱡᱩᱜ ᱢᱮ, ᱵᱚᱞ ᱦᱟᱛᱟᱣ᱾ ᱚᱠᱚᱭ ᱦᱟᱛᱟᱣᱟ? ᱵᱚᱞ ᱱᱚᱛᱮ ᱦᱟᱛᱟᱣ ᱢᱮ ᱥᱩᱨ ᱨᱮ᱾ ᱦᱟᱛᱟᱣ ᱢᱮ, ᱵᱚᱞ ᱦᱟᱛᱟᱣ ᱢᱮ᱾ ᱱᱩᱭ ᱪᱟᱯᱟᱭ ᱢᱮᱥᱮ᱾ ᱦᱚᱸ᱾ ᱦᱮᱸ, ᱠᱚᱨᱮᱱᱟ ᱦᱮᱰ ᱵᱚᱞ᱾ ᱟᱪᱪᱷᱟ, ᱦᱮᱰ ᱵᱚᱞ᱾ ᱵᱟᱝ, ᱦᱟᱸᱰᱮ ᱠᱷᱚᱱ ᱜᱮ ᱞᱚᱜᱚᱱ᱾ ᱡᱳᱨ ᱛᱮ ᱢᱮ᱾ ᱦᱚᱸ, ᱦᱚᱸ᱾ ᱦᱟᱯᱮ᱾ ᱦᱟᱯᱮ, ᱦᱟᱯᱮ, ᱦᱟᱯᱮ᱾ ᱦᱟᱯᱮ, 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 ᱦᱟᱯᱮ᱾ ᱦᱟᱯᱮ, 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 ᱟᱸᱡᱚᱢ ᱯᱮ᱾ ᱦᱟᱸᱰᱮ, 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 ᱦᱟᱸᱰᱮ ᱜᱮ᱾ ᱦᱟᱸᱰᱮ᱾ ᱵᱟᱝ, ᱦᱟᱸᱰᱮ ᱜᱮ᱾ ᱦᱟᱸᱰᱮ ᱜᱮ᱾ ᱦᱚᱸ, ᱦᱟᱸᱰᱮ ᱜᱮ᱾ ᱦᱟᱸᱰᱮ ᱜᱮ᱾ ᱦᱮᱱᱟᱜ ᱜᱮ, ᱦᱮᱱᱟᱜ ᱜᱮ᱾ ᱦᱳᱭ, ᱦᱟᱸᱰᱮ ᱜᱮ᱾ ᱦᱚᱸ, ᱫᱚᱱ ᱠᱟᱛᱮ ᱨᱮᱦᱚᱸ ᱪᱟᱯᱟᱫ ᱜᱟᱱᱚᱜ ᱜᱮᱭᱟ᱾ ᱵᱟᱥ᱾ ᱫᱟᱹᱲ ᱢᱮ, ᱫᱟᱹᱲ ᱢᱮ, ᱫᱟᱹᱲ᱾ ᱦᱮᱸ, ᱵᱮᱜᱽ ᱦᱟᱸᱜ ᱠᱟᱴᱟ ᱞᱟᱛᱟᱨ ᱛᱟᱵ ᱮᱱᱟ᱾ ᱟᱭᱟ, ᱦᱟᱵᱟᱜ ᱞᱮᱫᱟᱭ᱾ ᱦᱟᱵᱟᱜ᱾ ᱵᱚᱞ ᱮᱱᱟ ᱧᱮᱞ ᱥᱮ᱾ ᱦᱮᱸ᱾ ᱛᱟᱲᱟᱢ ᱥᱮ, ᱛᱟᱲᱟᱢ ᱥᱮ, ᱛᱟᱲᱟᱢ ᱥᱮ, ᱫᱟᱹᱲ ᱢᱮ᱾ ᱮ ᱦᱮ᱾ ᱥᱚᱴ ᱢᱮ᱾ ᱫᱟᱹᱲ ᱢᱮ᱾ ᱮ ᱦᱮ᱾ ᱠᱷᱚᱡᱮᱡ ᱮᱱᱟᱧ ᱛᱚ᱾ ᱠᱷᱚᱡᱮᱡ ᱤᱧ ᱛᱚ, ᱵᱩᱡᱷᱟᱹᱣ᱾ ᱵᱟᱝᱟ, ᱛᱟᱞᱟᱨᱮ ᱮᱢ ᱢᱮᱥᱮ᱾ ᱢᱟᱱᱮ ᱢᱤᱫ ᱦᱚᱲ ᱞᱟᱹᱭ᱾ ᱚᱠᱟᱨᱮ ᱯᱷᱟᱣᱩᱞ ᱦᱚᱸ ᱚᱠᱟ ᱞᱮᱠᱟ ᱛᱷᱤᱭᱟᱹ ᱦᱩᱭᱩᱜᱼᱟ, ᱚᱱᱟ ᱵᱟᱠᱚ ᱵᱟᱲᱟᱭᱟ ᱥᱮ? ᱚᱱᱟ ᱥᱩᱴᱨᱩᱡ ᱨᱮᱜᱮ ᱟᱨᱚ ᱯᱷᱟᱣᱩᱞ ᱠᱚᱫᱚ ᱦᱚᱸ ᱪᱟᱞᱟᱣ ᱦᱚᱪᱚ ᱱᱤᱡ ᱵᱟᱭᱟ᱾ ᱮ ᱯᱩᱪᱩᱡᱟ᱾ ᱦᱮᱱᱰ ᱵᱚᱞ᱾ ᱟᱫᱚ ᱪᱟᱞᱟᱜ ᱛᱟᱠᱚ ᱥᱮ ᱵᱟᱝ ᱛᱷᱤᱭᱟᱹ? ᱮᱱᱟᱝ ᱚᱲᱟᱜ ᱯᱮ ᱚᱸᱰᱮ ᱫᱚ᱾ ᱦᱮᱸ᱾ ᱦᱮᱸ, ᱯᱨᱚᱫᱷᱟᱱ, ᱛᱤᱱᱟᱹᱜ ᱮᱢ ᱜᱳᱞ ᱠᱮᱜᱼᱟ? ᱫᱟᱹᱲ ᱢᱮ, ᱫᱟᱹᱲ ᱢᱮ᱾ ᱦᱩᱭᱩᱜᱼᱟ᱾ ᱦᱮᱱᱰ ᱵᱚᱞ᱾ ᱭᱟ, ᱦᱮᱱᱰ ᱵᱚᱞ ᱞᱮᱱᱟ᱾ ᱦᱮᱸ, ᱯᱷᱟᱣᱩᱞ ᱥᱟᱵ ᱟᱠᱟ᱾ ᱴᱩᱨᱱᱟᱢᱮᱱᱴ ᱨᱮᱱᱟᱜ ᱯᱷᱟᱭᱱᱟᱞ ᱢᱮᱪ ᱞᱮᱠᱟ ᱛᱮᱠᱤᱱ ᱨᱟᱠᱟᱵ ᱟᱠᱟᱱᱟ ᱴᱚᱞᱚ FC versus ᱞᱚᱠᱚᱨ ᱯᱷᱟᱭᱴᱟᱨ FC᱾ ᱟᱹᱵᱤᱱ ᱵᱟᱱᱟᱨ ᱠᱮᱯᱴᱮᱱ ᱜᱚᱢᱠᱮ ᱴᱷᱮᱱ ᱟᱨᱫᱟᱥ ᱡᱮ ᱟᱹᱵᱤᱱ ᱨᱮᱱ ᱴᱤᱢ ᱥᱟᱡᱟᱣ ᱥᱟᱯᱲᱟᱣ ᱨᱮᱵᱤᱱ ᱫᱚᱦᱚ ᱠᱟᱠᱚᱣᱟ, ᱪᱮᱫᱟᱜ ᱠᱤ ᱱᱤᱭᱟᱹ ᱠᱷᱮᱞ ᱢᱩᱪᱟᱹᱫ ᱥᱟᱶ ᱩᱱᱠᱩ ᱫᱟᱨᱟᱭ ᱯᱞᱮᱭᱟᱨ ᱵᱚᱱ ᱧᱮᱞ ᱫᱟᱲᱮᱭᱟᱠᱚ ᱠᱟᱱᱟ, ᱩᱱᱠᱩ ᱠᱚ ᱛᱟᱺᱜᱤ ᱠᱟᱱᱟ ᱴᱷᱟᱸᱰ ᱵᱟᱲᱟ᱾